ᱱᱚᱜᱼᱚ ᱱᱟ ᱢᱤᱫᱴᱟᱝ ᱱᱚᱝᱠᱟᱛᱮ ᱜᱷᱩᱴᱩ ᱢᱮᱱᱟᱜᱼᱟ ᱥᱮ, ᱱᱚᱜᱼᱚᱭ ᱢᱟᱱᱮ 20 ᱯᱟᱠᱷᱟ ᱯᱟᱠᱷᱤ ᱦᱩᱭᱩᱜᱼᱟ᱾ ᱟᱨ ᱢᱤᱫᱴᱟᱝ ᱱᱚᱣᱟ ᱥᱩᱨ ᱨᱮ ᱢᱤᱫᱴᱟᱝ ᱜᱷᱩᱴᱩ ᱛᱟᱵᱚ ᱢᱮᱱᱟᱜᱼᱟ, ᱯᱟᱠᱷᱟ ᱯᱟᱠᱷᱤ 30 ᱯᱷᱩᱴ ᱜᱟᱱ ᱫᱚ ᱦᱩᱭᱩᱜᱼᱟ᱾ ᱱᱚᱜᱼᱚᱭ ᱛᱟᱵᱚ ᱱᱩᱱᱟᱹᱜ ᱩᱥᱩᱞ᱾ ᱱᱚᱜᱼᱚᱭ ᱱᱟᱦᱟᱜ ᱡᱟᱦᱟᱸ ᱵᱚᱱ ᱧᱮᱞᱮᱜᱼᱟ, ᱱᱚᱣᱟ ᱮᱨᱤᱭᱟ ᱫᱚ ᱨᱟᱸᱜᱟ ᱵᱟᱸᱫᱷ ᱢᱤᱫᱴᱮᱱ ᱠᱚ ᱢᱮᱛᱟᱜᱼᱟ᱾ ᱚᱠᱟ ᱚᱠᱟ ᱫᱤᱥᱚᱢ ᱠᱚᱪᱚ ᱱᱟᱦᱟᱜ ᱰᱟᱹᱵᱽᱨᱟᱹᱜ ᱵᱚ ᱢᱮᱱᱟ, ᱟᱨ ᱚᱠᱟ ᱚᱠᱟ ᱫᱤᱥᱚᱢ ᱠᱚᱪᱚ ᱢᱮᱱᱟ ᱛᱩᱯᱩᱱ ᱵᱚ ᱢᱮᱱᱟ, ᱟᱨ ᱚᱠᱟ ᱚᱠᱟ ᱫᱤᱥᱚᱢ ᱠᱚᱪᱚ ᱩᱢᱩᱜ ᱵᱚ ᱢᱮᱱᱟ᱾ ᱡᱚᱦᱟᱨ ᱜᱮ, ᱛᱮᱦᱮᱧᱟᱜ ᱱᱚᱣᱟ ᱱᱟᱢ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱱᱚᱜᱼᱚᱭ ᱱᱟᱦᱟᱜ ᱡᱟᱦᱟᱸ ᱵᱚᱱ ᱧᱮᱞᱮᱜᱼᱟ, ᱱᱚᱣᱟ ᱮᱨᱤᱭᱟ ᱫᱚ ᱨᱟᱸᱜᱟ ᱵᱟᱸᱫᱷ ᱢᱮᱱᱛᱮ ᱠᱚ ᱢᱮᱛᱟᱜᱼᱟ᱾ ᱛᱚ ᱚᱱᱟ ᱨᱟᱸᱜᱟ ᱵᱟᱸᱫᱷ ᱫᱚ ᱱᱟᱦᱟᱜ ᱛᱟᱵᱚᱱ ᱱᱚᱜᱼᱚ ᱱᱚᱛᱮ ᱨᱮ ᱢᱮᱱᱟᱜᱼᱟ, ᱱᱚᱜᱼᱚ ᱱᱚᱝᱠᱟ ᱱᱟᱦᱟᱜ ᱵᱟᱸᱫᱷ ᱢᱮᱱᱟᱜᱼᱟ᱾ ᱟᱨ ᱱᱚᱜᱼᱚ ᱱᱚᱰᱮ ᱡᱩᱫᱤ ᱵᱚᱱ ᱧᱮᱞᱟ, ᱱᱚᱜᱼᱚ ᱱᱟ ᱫᱚ ᱠᱮᱱᱟᱞ ᱨᱮᱭᱟᱜ ᱥᱤᱥᱴᱮᱢ ᱠᱟᱱᱟ᱾ ᱱᱚᱰᱮ ᱧᱮᱞ ᱦᱚᱪᱚ ᱵᱚᱱᱟ ᱪᱮᱛᱟᱱ ᱥᱮᱫ ᱠᱷᱚᱡᱟᱜ ᱱᱚᱜᱼᱚ ᱱᱚᱝᱠᱟ ᱥᱤᱛᱩᱝ ᱫᱤᱱ ᱫᱚ ᱨᱚᱦᱚᱲ ᱠᱟᱱᱟ ᱟᱨ ᱱᱚᱝᱠᱟᱛᱮ ᱫᱟᱜ ᱪᱟᱞᱟᱜᱼᱟ᱾ ᱱᱚᱣᱟ ᱫᱚ ᱱᱚᱝᱠᱟᱛᱮ ᱱᱚᱛᱮ ᱪᱟᱞᱟᱣ ᱟᱠᱟᱱᱟ᱾ ᱟᱨ ᱱᱚᱣᱟ ᱠᱮᱱᱟᱞ ᱫᱚ ᱡᱟᱦᱟᱸ ᱠᱚ ᱧᱟᱢᱟ, ᱱᱚᱣᱟ ᱱᱚᱛᱮ ᱨᱮ ᱛᱟᱵᱚ ᱢᱮᱱᱟᱜᱼᱟ ᱰᱚᱯᱠᱚ, ᱯᱟᱴᱵᱮᱰᱟ, ᱟᱨ ᱪᱮᱫ ᱪᱮᱫ ᱟᱹᱛᱩ ᱠᱚᱪᱚ ᱡᱟᱦᱟᱸ ᱱᱚᱛᱮ ᱨᱮ ᱢᱮᱱᱟᱜᱼᱟ, ᱚᱱᱛᱮ ᱫᱟᱜ ᱪᱟᱞᱟᱜᱼᱟ, ᱚᱱᱛᱮ ᱧᱟᱢᱟ ᱠᱚ᱾ ᱟᱨ ᱠᱤᱪᱷᱤ ᱱᱚᱣᱟ ᱨᱟᱸᱜᱟ ᱵᱟᱸᱫᱷ ᱨᱮᱭᱟᱜ ᱫᱟᱜ ᱤᱫᱤ ᱠᱟᱛᱮ ᱚᱱᱛᱮ ᱠᱤᱪᱷᱤ ᱪᱟᱥ ᱦᱚᱸᱠᱚ ᱪᱟᱥᱟ᱾ ᱛᱚ ᱱᱤᱛᱚᱜ ᱫᱚ ᱱᱚᱰᱮ ᱡᱩᱫᱤ ᱵᱚᱱ ᱧᱮᱞᱟ, ᱱᱚᱝᱠᱟᱛᱮ ᱢᱤᱫᱴᱟᱝ ᱱᱚᱜᱼᱚᱭ ᱡᱟᱦᱟᱸ ᱵᱚᱱᱫᱷᱚ ᱠᱚ ᱛᱚᱞ ᱟᱠᱟᱜᱼᱟ, ᱱᱚᱣᱟ ᱵᱚᱱᱫᱷᱚ ᱫᱚ ᱯᱨᱟᱭ ᱤᱱᱟᱹ 100 ᱢᱤᱴᱟᱨ ᱜᱮ ᱦᱩᱭᱩᱜᱼᱟ᱾ ᱦᱚᱸ, 100 ᱢᱤᱴᱟᱨ᱾ ᱦᱚᱸ, 100 ᱢᱤᱴᱟᱨ ᱜᱟᱱ ᱦᱩᱭᱩᱜᱼᱟ᱾ ᱟᱫᱚ ᱚᱱᱛᱮ ᱦᱚᱸ ᱱᱟᱦᱟᱜ ᱤᱧ ᱤᱫᱤ ᱵᱚᱱ ᱜᱮᱭᱟ᱾ ᱛᱟᱨᱯᱚᱨᱮ ᱠᱤᱪᱷᱤ ᱱᱚᱰᱮᱱᱟᱜ ᱤᱧ ᱞᱟᱹᱭ ᱟᱵᱚᱱᱟ᱾ ᱱᱚᱜᱼᱚᱭ ᱡᱮ ᱱᱚᱰᱮ ᱢᱤᱫᱴᱟᱝ ᱵᱩᱨᱩ ᱡᱟᱦᱟᱸ ᱵᱟᱵᱚ ᱧᱮᱞᱮᱜᱼᱟ, ᱱᱚᱣᱟ ᱵᱩᱨᱩ ᱫᱚ ᱨᱟᱸᱜᱟ ᱵᱩᱨᱩ ᱠᱚ ᱢᱮᱛᱟᱜᱼᱟ᱾ ᱨᱟᱸᱜᱟ ᱵᱩᱨᱩ ᱛᱚ? ᱦᱳᱭ, ᱨᱟᱸᱜᱟ ᱵᱩᱨᱩ᱾ ᱦᱚᱸ, ᱚᱱᱟ ᱫᱚ ᱨᱟᱸᱜᱟ ᱵᱩᱨᱩ ᱠᱚ ᱢᱮᱛᱟᱜᱼᱟ᱾ ᱱᱚᱣᱟ ᱨᱟᱸᱜᱟ ᱵᱩᱨᱩ ᱥᱟᱞᱟᱜ ᱛᱟᱨᱯᱚᱨᱮ ᱱᱚᱜᱼᱚ ᱱᱟ ᱯᱟᱦᱴᱟ ᱨᱮ ᱡᱟᱦᱟᱸ ᱠᱤ ᱱᱚᱣᱟ ᱫᱚᱠᱠᱷᱤᱬ ᱫᱤᱠᱩ ᱯᱟᱦᱴᱟ ᱨᱮ ᱢᱤᱫᱴᱟᱝ ᱱᱟᱥᱮ ᱱᱟᱥᱮ ᱵᱩᱨᱩ ᱧᱮᱞᱚᱜ ᱠᱟᱱᱟ, ᱰᱩᱝᱨᱤ ᱞᱮᱠᱟ, ᱚᱱᱟ ᱰᱩᱝᱨᱤ ᱥᱟᱞᱟᱜ ᱠᱚ ᱛᱚᱞ ᱧᱟᱯᱟᱢ ᱟᱠᱟᱫᱼᱟ᱾ ᱛᱚ ᱚᱱᱟ ᱰᱩᱝᱨᱤ ᱨᱮᱭᱟᱜ ᱫᱚ ᱧᱩᱛᱩᱢ ᱱᱟᱦᱟᱜ ᱛᱚ ᱵᱟᱹᱧ ᱵᱟᱲᱟᱭᱟ᱾ ᱱᱚᱰᱮ ᱱᱟᱦᱟᱜ ᱱᱩᱭ ᱵᱟᱹᱵᱩ ᱠᱚᱲᱟ ᱵᱚ ᱠᱩᱞᱤᱭᱮᱭᱟ ᱫᱚᱠᱠᱷᱤᱬ ᱫᱤᱠᱩ ᱯᱟᱦᱴᱟ ᱨᱮ᱾ ᱛᱚ ᱚᱱᱟ ᱰᱩᱝᱨᱤ ᱫᱚ ᱪᱮᱫ ᱠᱚ ᱢᱮᱛᱟᱜ ᱠᱟᱱᱟ? ᱚᱠᱟ ᱰᱩᱝᱨᱤ? ᱱᱚᱜᱼᱚ ᱱᱚᱣᱟ ᱱᱚᱛᱮᱱᱟᱜ ᱛᱮᱱᱟᱜ᱾ ᱱᱚᱣᱟ ᱯᱟᱦᱴᱟ ᱪᱮᱫ ᱠᱚ ᱢᱮᱛᱟᱜ ᱠᱟᱱᱟ? ᱜᱷᱟᱜᱽᱨᱟ᱾ ᱦᱚᱸ, ᱛᱚ ᱱᱚᱜᱼᱚ ᱱᱚᱛᱮ ᱱᱟᱦᱟᱜ ᱡᱟᱦᱟᱸ ᱧᱮᱞᱚᱜ ᱠᱟᱱᱟ ᱥᱮ ᱱᱟᱥᱮ, ᱱᱚᱣᱟ ᱵᱟᱲᱮ ᱫᱟᱨᱮ ᱨᱮ ᱢᱮᱱᱟᱜᱼᱟ, ᱚᱱᱛᱮ ᱫᱚ ᱵᱟᱭ ᱧᱮᱞᱚᱜ ᱠᱟᱱᱟ᱾ ᱚᱱᱛᱮ ᱱᱟᱦᱟᱜ ᱡᱟᱦᱟᱸ ᱠᱤ ᱫᱟᱜ ᱱᱟᱦᱟᱜ ᱚᱵᱚᱨ ᱯᱷᱞᱚᱜ ᱡᱚᱦᱚᱜ ᱦᱟᱱᱛᱮ ᱯᱟᱨᱚᱢᱚᱜᱼᱟ, ᱱᱚᱛᱮ ᱛᱟᱵᱚ ᱵᱟᱹᱫᱽ ᱢᱮᱱᱟᱜᱼᱟ᱾ ᱛᱚ ᱡᱟᱦᱟᱸ ᱱᱟᱦᱟᱜ ᱳᱵᱷᱚᱨᱯᱷᱞᱳᱜᱼᱟ ᱫᱟᱜ, ᱛᱚ ᱚᱱᱟ ᱢᱩᱪᱟᱹᱫ ᱥᱮᱫ ᱱᱟᱦᱟᱜ ᱤᱧ ᱤᱫᱤ ᱵᱚᱱᱟ, ᱚᱱᱛᱮ ᱠᱷᱚᱱᱟᱜ ᱱᱟᱦᱟᱜ ᱚᱱᱟ ᱰᱩᱝᱨᱤ ᱫᱚ ᱧᱮᱞᱚᱜᱼᱟ᱾ ᱛᱚ ᱚᱱᱟ ᱰᱩᱝᱨᱤ ᱫᱚ ᱱᱟᱦᱟᱜ ᱜᱷᱟᱜᱽᱨᱟ ᱥᱮ? ᱦᱳᱭ᱾ ᱦᱚᱸ, ᱜᱷᱟᱜᱽᱨᱟ ᱰᱩᱝᱨᱤ ᱥᱮ ᱪᱮᱫ ᱡᱟᱦᱟᱸ ᱠᱚ ᱢᱮᱛᱟᱜ ᱠᱟᱱᱟ᱾ ᱛᱚ ᱱᱩᱭ ᱵᱟᱹᱵᱩ ᱠᱚᱲᱟ ᱦᱟᱜ ᱞᱟᱹᱭ ᱦᱤᱥᱟᱹᱵ ᱛᱮ, ᱛᱚ ᱚᱱᱟ ᱜᱷᱟᱜᱽᱨᱟ ᱨᱮᱦᱚᱸ ᱥᱤᱵᱚᱨᱟᱛᱨᱤ ᱚᱠᱛᱚ ᱨᱮ ᱚᱸᱰᱮ ᱵᱚᱸᱜᱟ ᱵᱩᱨᱩ ᱠᱚ ᱦᱩᱭᱩᱜᱼᱟ, ᱟᱨ ᱠᱤᱪᱷᱤ ᱚᱱᱠᱟ ᱰᱷᱟᱹᱵᱩᱞ ᱠᱚ ᱮᱱᱮᱡ ᱥᱮᱨᱮᱧ ᱠᱚ ᱪᱮᱫ ᱠᱚᱪᱚ ᱚᱱᱠᱟ ᱟᱹᱰᱤ ᱜᱟᱱ ᱦᱩᱭᱩᱜᱼᱟ᱾ ᱛᱚ ᱴᱷᱤᱠ ᱜᱮᱭᱟ, ᱟᱫᱚ ᱡᱟᱦᱟᱸ ᱠᱤ ᱱᱟᱦᱟᱜ ᱱᱚᱝᱠᱟᱛᱮ ᱱᱚᱜᱼᱚᱭ ᱱᱟᱦᱟᱜ ᱡᱟᱦᱟᱸ ᱵᱚᱱᱫᱷᱚ ᱵᱟᱠᱚ ᱛᱚᱞ ᱟᱠᱟᱫᱼᱟ, ᱚᱱᱟ ᱵᱚᱱᱫᱷᱚ ᱱᱟᱦᱟᱜ ᱵᱚᱱ ᱧᱮᱞᱟ ᱦᱟᱱᱟ ᱢᱩᱪᱟᱹᱫ ᱨᱮ᱾ ᱱᱤᱛᱚᱜ ᱫᱚ ᱱᱚᱜᱼᱚᱭ ᱱᱟᱦᱟᱜ ᱡᱟᱦᱟᱸ ᱱᱟᱦᱟᱜ ᱵᱚᱱ ᱧᱮᱞᱮᱜᱼᱟ ᱱᱚᱰᱮ, ᱱᱤᱛᱚᱜ ᱫᱚ ᱚᱱᱠᱟ ᱢᱚᱴᱟᱢᱩᱴᱤ ᱫᱚ ᱱᱟᱦᱟᱜ ᱠᱚᱢ ᱫᱷᱟᱨᱟ ᱜᱮ ᱧᱮᱞᱚᱜ ᱠᱟᱱᱟ ᱫᱟᱜ ᱠᱚ᱾ ᱱᱚᱜᱼᱚᱭ ᱛᱟᱵᱚ ᱱᱤᱱᱟᱹᱜ ᱫᱷᱟᱨᱟ ᱜᱮᱭᱟ᱾ ᱛᱚ ᱱᱚᱰᱮᱱᱟᱜ ᱞᱳᱠᱮᱥᱚᱱ ᱧᱮᱞ ᱞᱮᱠᱷᱟᱱ ᱟᱹᱰᱤ ᱱᱟᱯᱟᱭ ᱟᱨ ᱟᱹᱰᱤ ᱪᱮᱦᱨᱟ ᱧᱮᱞᱚᱜ ᱠᱟᱱᱟ᱾ ᱛᱚ ᱱᱤᱛᱚᱜ ᱫᱚ ᱵᱮᱲᱟ ᱠᱚᱦᱚᱸ ᱟᱹᱰᱤ ᱜᱟᱱ ᱨᱟᱠᱟᱵ ᱤᱫᱤᱭᱮᱱᱟ, ᱯᱟᱠᱟᱯᱟᱠᱤ 9ᱴᱟ ᱜᱟᱱ ᱵᱟᱡᱟᱜ ᱠᱟᱱᱟ ᱥᱮ? ᱦᱚᱸ, 9ᱴᱟ ᱜᱟᱱ ᱦᱩᱭ ᱜᱚᱫᱚᱜ ᱠᱟᱱᱟ᱾ ᱦᱚᱸ, 9ᱴᱟ᱾ ᱦᱚᱸ, ᱱᱤᱛᱚᱜ ᱫᱚ 9ᱴᱟ ᱯᱟᱠᱟᱯᱟᱠᱤ ᱦᱤᱡᱩᱜ ᱦᱩᱭᱩᱜ ᱠᱟᱱᱟ᱾ ᱪᱮᱫ ᱥᱟᱢᱟᱝ ᱨᱮ ᱱᱩᱱᱟᱹᱜ ᱪᱮᱦᱨᱟ ᱧᱮᱞᱚᱜ ᱠᱟᱱᱟ ᱱᱚᱣᱟ ᱡᱟᱭᱜᱟ ᱨᱮ ᱯᱷᱤᱞᱢ ᱥᱩᱴᱤᱝ ᱠᱚ ᱠᱤ ᱵᱟᱝ ᱟᱞᱵᱚᱢ ᱥᱩᱴᱤᱝ ᱠᱚ ᱟᱹᱰᱤ ᱛᱟᱜᱽᱲᱟ ᱛᱟᱵᱚ ᱧᱮᱞᱚᱜᱼᱟ, ᱟᱹᱰᱤ ᱪᱮᱦᱨᱟ ᱧᱮᱞᱚᱜᱼᱟ, ᱢᱟᱱᱮ ᱥᱤᱱ ᱴᱟ ᱟᱹᱰᱤ ᱪᱮᱦᱨᱟ ᱦᱤᱡᱩᱜᱼᱟ᱾ ᱟᱫᱚ ᱴᱷᱤᱠ ᱜᱮᱭᱟ, ᱛᱚᱵᱮ ᱟᱵᱚ ᱚᱱᱛᱮ ᱵᱚ ᱪᱟᱞᱟᱜᱼᱟ, ᱚᱱᱛᱮ ᱱᱟᱦᱟᱜ ᱤᱧ ᱤᱫᱤ ᱵᱚᱱᱟ, ᱚᱱᱟ ᱡᱟᱦᱟᱸ ᱡᱟᱭᱜᱟ ᱨᱮ ᱫᱟᱜ ᱳᱵᱷᱚᱨᱯᱷᱞᱳᱜᱼᱟ ᱡᱟᱹᱥᱛᱤ᱾ ᱛᱚ ᱱᱚᱜᱼᱚᱭ ᱡᱟᱦᱟᱸ ᱱᱟᱦᱟᱜ ᱱᱚᱣᱟ ᱱᱚᱰᱮ ᱱᱟᱦᱟᱜ ᱵᱟᱹᱧ ᱢᱮᱱᱮᱫ ᱛᱟᱦᱮᱱ ᱡᱮ ᱵᱟᱝᱟ ᱡᱟᱦᱟᱸ ᱨᱮ ᱳᱵᱷᱚᱨᱯᱷᱞᱳᱜ ᱠᱟᱱᱟ ᱚᱸᱰᱮ ᱥᱩᱨ ᱱᱟᱦᱟᱜ ᱤᱧ ᱥᱮᱴᱮᱨ ᱟᱠᱟᱱᱟ ᱱᱟᱦᱟᱜ ᱛᱟᱵᱚ᱾ ᱟᱨ ᱱᱚᱣᱟ ᱫᱚ ᱱᱚᱜᱼᱚ ᱱᱚᱰᱮ ᱚᱱᱟ ᱡᱟᱦᱟᱸ ᱡᱟᱭᱜᱟ ᱨᱮ ᱫᱟᱜ ᱯᱟᱨᱚᱢ ᱱᱚᱝᱠᱟᱛᱮ ᱚᱱᱛᱮ ᱪᱟᱞᱟᱣ ᱠᱟᱱᱟ, ᱚᱱᱛᱮ ᱠᱷᱚᱱᱟᱜ ᱤᱧ ᱤᱫᱤ ᱵᱚᱱᱟ᱾ ᱟᱨ ᱱᱚᱰᱮ ᱧᱮᱞ ᱞᱮᱠᱷᱟᱱ ᱫᱚ ᱱᱚᱣᱟ ᱨᱟᱸᱜᱟ ᱵᱟᱸᱫᱷ ᱨᱮᱭᱟᱜ ᱚᱱᱟ ᱰᱮᱢ, ᱦᱟᱱᱛᱮ ᱠᱷᱚᱱᱟᱜ ᱡᱟᱦᱟᱸ ᱱᱟᱦᱟᱜ ᱫᱟᱜ ᱛᱚᱸᱵᱟᱜᱼᱟ, ᱛᱚ ᱚᱱᱟ ᱫᱚ ᱱᱚᱝᱠᱟ ᱛᱮ ᱦᱮᱡ ᱠᱟᱛᱮ ᱚᱱᱟ ᱫᱚ ᱱᱚᱣᱟ ᱯᱟᱥᱴᱟ ᱱᱟᱦᱟᱛᱮ ᱪᱟᱞᱟᱜᱼᱟ᱾ ᱛᱚ ᱚᱱᱛᱮ ᱱᱟᱦᱟᱜ ᱵᱚᱱ ᱧᱮᱞᱟ ᱪᱮᱫ ᱞᱮᱠᱟ ᱪᱟᱞᱟᱜ ᱠᱟᱱᱟ, ᱥᱮ ᱜᱟᱰᱟ ᱜᱮ ᱵᱮᱱᱟᱣ ᱠᱟᱱᱟ ᱥᱮ ᱪᱮᱫ ᱞᱮᱠᱟ ᱠᱟᱱᱟ, ᱚᱱᱟ ᱱᱟᱦᱟᱜ ᱵᱚᱱ ᱧᱮᱞᱟ᱾ ᱟᱨ ᱱᱤᱛᱚᱜ ᱫᱚ ᱛᱟᱵᱚ ᱡᱟᱦᱟᱸ ᱨᱮ ᱱᱟᱦᱟᱜ ᱠᱚ ᱛᱚᱞ ᱟᱠᱟᱫ ᱯᱩᱨᱟᱹ ᱚᱱᱟ ᱥᱩᱨ ᱩᱛᱟᱹᱨᱤᱧ ᱦᱮᱡ ᱟᱠᱟᱱᱟ᱾ ᱟᱨ ᱱᱚᱰᱮ ᱠᱷᱚᱱᱟᱜ ᱱᱟᱦᱟᱜ ᱵᱚᱱ ᱧᱮᱞᱟ, ᱵᱮᱥ ᱴᱷᱤᱠ ᱵᱚᱱ ᱧᱮᱞᱟ ᱱᱚᱜᱼᱚ ᱱᱚᱝᱠᱟᱛᱮ, ᱱᱚᱜᱼᱚ ᱱᱚᱝᱠᱟᱱᱟᱜ ᱦᱚᱯᱚᱱ ᱫᱷᱟᱨᱟ ᱜᱮᱠᱚ ᱛᱚᱞ ᱟᱠᱟᱫᱼᱟ᱾ ᱛᱚ ᱱᱚᱰᱮ ᱛᱚᱞ ᱦᱤᱥᱟᱹᱵ ᱨᱮ ᱩᱱᱟᱹᱜ ᱠᱷᱟᱥ ᱫᱚ ᱱᱟᱦᱟᱜ ᱵᱟᱭ ᱧᱮᱞᱚᱜ ᱠᱟᱱᱟ᱾ ᱛᱚ ᱱᱚᱜᱼᱚ ᱱᱚᱝᱠᱟ ᱛᱮ ᱱᱟᱦᱟᱜ ᱪᱟᱞᱟᱣ ᱠᱟᱱᱟ ᱫᱟᱜ, ᱱᱚᱣᱟ ᱫᱚ ᱦᱟᱱᱛᱮ ᱦᱟᱱᱛᱮ ᱛᱚᱨᱚᱯ ᱪᱟᱞᱟᱣ ᱠᱟᱱᱟ, ᱦᱟᱱᱛᱮ ᱫᱚ ᱱᱟᱦᱟᱜ ᱞᱟᱛᱟᱨ ᱥᱮᱫ ᱫᱚ ᱵᱟᱹᱫᱽ ᱢᱮᱱᱟᱜᱼᱟ ᱱᱟᱦᱟᱜ᱾ ᱟᱨ ᱱᱚᱰᱮ ᱡᱩᱫᱤ ᱚᱱᱠᱟ ᱢᱮᱱ ᱞᱮᱠᱷᱟᱱ ᱫᱚ ᱡᱟᱦᱟᱸ ᱠᱤ ᱩᱱᱠᱩ ᱯᱚᱨᱡᱚᱴᱚᱠ, ᱥᱟᱱᱛᱟᱲ ᱫᱚ ᱪᱮᱫ ᱞᱮᱠᱟᱧ ᱢᱮᱱᱟ, ᱡᱟᱦᱟᱸ ᱠᱤ ᱱᱚᱝᱠᱟ ᱱᱟᱣᱟ ᱥᱮᱨᱢᱟ ᱠᱚᱨᱮ ᱵᱟᱝ ᱯᱤᱠᱱᱤᱠ ᱠᱚᱵᱚ ᱫᱟᱬᱟᱱᱟ, ᱛᱚ ᱚᱱᱟ ᱥᱮᱨᱢᱟ, ᱱᱟᱣᱟ ᱥᱮᱨᱢᱟ ᱠᱚᱨᱮ ᱚᱱᱠᱟ ᱦᱮᱡ ᱵᱟᱲᱟᱜ ᱟᱠᱚ, ᱟᱹᱰᱤ ᱟᱭᱢᱟ ᱜᱚᱴᱟᱝ ᱡᱟᱭᱜᱟ ᱨᱮᱱ ᱠᱚ ᱦᱤᱡᱩᱜᱼᱟ᱾ ᱟᱨ ᱤᱱᱟᱹ ᱡᱚᱦᱚᱜ ᱠᱚᱫᱚ ᱠᱤᱪᱷᱤ ᱠᱤᱪᱷᱤ ᱱᱟᱥᱮᱱᱟᱜ ᱫᱟᱜ ᱛᱟᱦᱮᱸ ᱧᱚᱜ ᱠᱚᱜ ᱜᱮᱭᱟ᱾ ᱛᱚ ᱱᱚᱰᱮ ᱡᱟᱦᱟᱸ ᱱᱟᱦᱟᱜ ᱳᱵᱷᱟᱨᱯᱷᱞᱳ ᱠᱟᱛᱷᱟ ᱵᱟᱹᱧ ᱢᱮᱱᱮᱫ ᱛᱟᱦᱮᱱ, ᱱᱚᱰᱮ ᱩᱱᱟᱹᱜ ᱫᱚ ᱱᱟᱦᱟᱜ ᱵᱟᱭ ᱳᱵᱷᱟᱨᱯᱷᱞᱳ, ᱩᱱ ᱡᱚᱦᱚᱜ ᱦᱚᱸ ᱠᱚᱢ ᱫᱷᱟᱨᱟ ᱜᱮ ᱛᱟᱦᱮᱸ ᱠᱚᱜᱼᱟ᱾ ᱟᱨ ᱱᱚᱜᱼᱚ ᱱᱚᱝᱠᱟ ᱱᱟᱦᱟᱜ ᱱᱚᱣᱟ ᱨᱟᱸᱜᱟ ᱵᱟᱸᱫᱷ ᱨᱮᱭᱟᱜ ᱠᱟᱛᱷᱟ ᱤᱧ ᱞᱟᱹᱭᱟᱫ ᱵᱚᱱᱟ᱾ ᱟᱨ ᱢᱤᱫᱴᱟᱝ ᱱᱚᱰᱮᱱᱟᱜ ᱡᱤᱱᱤᱥ ᱱᱟᱦᱟᱜ ᱵᱚᱱ ᱧᱮᱞᱟ, ᱱᱚᱰᱮ ᱡᱮ ᱱᱚᱜᱼᱚ ᱢᱤᱫᱴᱟᱝ ᱦᱩᱴᱩᱵ ᱵᱟᱝ ᱧᱮᱞᱚᱜ ᱠᱟᱱᱟ, ᱱᱚᱣᱟ ᱦᱩᱴᱩᱵ ᱥᱩᱨ ᱨᱮᱧ ᱤᱫᱤ ᱵᱚᱱᱟ, ᱱᱚᱣᱟ ᱦᱩᱴᱩᱵ ᱛᱤᱱᱟᱹᱜ ᱩᱥᱩᱞᱟ ᱟᱨ ᱪᱮᱫ ᱞᱮᱠᱟ ᱢᱮᱱᱟᱜᱼᱟ ᱱᱟᱦᱟᱜ, ᱚᱱᱟ ᱱᱟᱦᱟᱜ ᱤᱧ ᱧᱮᱞ ᱦᱚᱪᱚ ᱵᱚᱱᱟ ᱱᱟᱦᱟᱜ᱾ ᱟᱨ ᱱᱤᱛᱚᱜ ᱛᱟᱵᱚᱱ ᱱᱚᱜᱼᱚᱭ ᱱᱟᱦᱟᱜ ᱦᱩᱴᱩᱵ ᱵᱚᱱ ᱧᱮᱞ ᱧᱚᱜᱟ, ᱱᱚᱰᱮ ᱪᱮᱫ ᱞᱮᱠᱟᱱ ᱦᱩᱴᱩᱵ ᱢᱮᱱᱟᱜᱼᱟ᱾ ᱟᱨ ᱚᱱᱠᱟ ᱢᱟ ᱱᱟᱦᱟᱜ ᱵᱚ ᱵᱟᱲᱟᱭ ᱜᱮᱭᱟ ᱵᱩᱨᱩ ᱫᱤᱥᱚᱢ ᱦᱚᱲ ᱠᱚᱢᱟ ᱪᱮᱫ ᱞᱮᱠᱟ ᱦᱩᱴᱩᱵ ᱠᱚ ᱛᱟᱦᱮᱱᱟ, ᱮᱱᱠᱷᱟᱱ ᱥᱩᱨ ᱧᱚᱜ ᱠᱷᱚᱱᱟᱜ ᱤᱧ ᱧᱮᱞ ᱦᱚᱪᱚ ᱵᱚᱱᱟ᱾ ᱱᱚᱜᱼᱚ ᱱᱟ ᱢᱤᱫᱴᱟᱝ ᱱᱚᱝᱠᱟᱛᱮ ᱦᱩᱴᱩᱵ ᱢᱮᱱᱟᱜᱼᱟ ᱥᱮ, ᱱᱚᱜᱼᱚᱭ ᱚᱱᱠᱟ ᱫᱚ ᱯᱟᱠᱷᱟ ᱯᱟᱠᱷᱤ ᱛᱤᱱᱟᱹᱜ ᱜᱤᱧ ᱞᱟᱹᱭᱟ, ᱢᱟᱱᱮ ᱱᱚᱣᱟ ᱦᱩᱴᱩᱵ ᱫᱚ ᱢᱟᱱᱮ 20 ᱯᱟᱠᱷᱟ ᱯᱟᱠᱷᱤ ᱦᱩᱭᱩᱜᱼᱟ᱾ ᱟᱨ ᱢᱤᱫᱴᱟᱝ ᱱᱚᱣᱟ ᱥᱩᱨ ᱨᱮ ᱢᱤᱫᱴᱟᱝ ᱦᱩᱴᱩᱵ ᱛᱟᱵᱚ ᱢᱮᱱᱟᱜᱼᱟ, ᱱᱚᱜᱼᱚ ᱱᱚᱰᱮ᱾ ᱱᱚᱜᱼᱚ ᱱᱟ ᱦᱩᱴᱩᱵ ᱫᱚ ᱱᱤᱦᱟᱹᱛᱤ ᱯᱟᱠᱷᱟ ᱯᱟᱠᱷᱤ 30 ᱯᱷᱩᱴ ᱯᱟᱠᱷᱟ ᱯᱟᱠᱷᱤ ᱦᱩᱭᱩᱜᱼᱟ, ᱡᱟᱦᱟᱸ ᱠᱤ ᱦᱟᱸᱰᱮ ᱠᱷᱚᱱᱟᱜ ᱯᱷᱮᱰᱟᱛ ᱟᱠᱟᱱᱟ ᱱᱚᱝᱠᱟᱛᱮ᱾ ᱛᱚ ᱚᱱᱠᱟ ᱴᱮᱯ ᱛᱮ ᱢᱟᱯᱚ ᱞᱮᱠᱷᱟᱱ ᱫᱚ ᱦᱩᱭᱩᱜᱼᱟ ᱯᱟᱠᱷᱟ ᱯᱟᱠᱷᱤ 30 ᱯᱷᱩᱴ ᱜᱟᱱ ᱫᱚ ᱦᱩᱭᱩᱜᱼᱟ᱾ ᱱᱚᱜᱼᱚᱭ ᱛᱟᱵᱚᱱ ᱱᱩᱱᱟᱹᱜ ᱩᱥᱩᱞ᱾ ᱟᱨ ᱚᱸᱰᱮ ᱡᱩᱫᱤ ᱢᱤᱫ ᱦᱚᱲᱮ ᱫᱮᱡ ᱠᱚᱜᱼᱟ, ᱩᱱᱤ ᱫᱚ ᱥᱤᱠᱲᱤᱡ ᱞᱮᱠᱟ ᱥᱮ ᱢᱩᱡ ᱞᱮᱠᱟᱭ ᱧᱮᱞᱚᱜᱼᱟ, ᱢᱤᱫ ᱦᱚᱲᱮ ᱫᱮᱡ ᱞᱮᱱᱟ ᱩᱛᱟᱹᱨ ᱵᱟᱲᱟᱜᱼᱟ᱾ ᱱᱚᱜᱼᱚ ᱱᱚᱝᱠᱟ ᱛᱟᱵᱚ ᱢᱮᱱᱟᱜᱼᱟ᱾ ᱟᱨ ᱱᱚᱜᱼᱚ ᱱᱚᱰᱮ ᱱᱚᱣᱟ ᱫᱚ ᱱᱟᱦᱟᱜ ᱵᱟᱲᱮ ᱫᱟᱨᱮ ᱱᱟᱦᱟᱜ ᱛᱟᱵᱚ ᱢᱮᱱᱟᱜᱼᱟ᱾ ᱛᱚ ᱱᱚᱜᱼᱚ ᱱᱚᱝᱠᱟ ᱱᱟᱦᱟᱜ ᱱᱚᱣᱟ ᱨᱟᱸᱜᱟ ᱵᱩᱨᱩ ᱨᱮᱭᱟᱜ ᱪᱮᱫ ᱪᱮᱫ ᱠᱚ ᱱᱟᱦᱟᱜ ᱢᱮᱱᱟᱜᱼᱟ, ᱚᱱᱟ ᱠᱚᱢᱟ ᱱᱟᱦᱟᱜ ᱯᱨᱟᱭ ᱞᱟᱹᱭᱟᱫ ᱵᱚᱱᱟᱹᱧ ᱟᱨ ᱵᱟᱲᱟᱭ ᱦᱚᱪᱚ ᱠᱮᱫ ᱵᱚᱱᱟᱹᱧ᱾ ᱟᱨ ᱱᱚᱛᱮ ᱱᱟᱦᱟᱜ ᱱᱩᱭ ᱱᱟᱦᱟᱜ ᱡᱟᱦᱟᱸᱭ ᱠᱚᱲᱟ ᱵᱚᱱ ᱧᱮᱞᱮ ᱠᱟᱱᱟ, ᱱᱩᱭ ᱫᱚ ᱱᱟᱦᱟᱜ ᱵᱟᱲᱟᱭ ᱜᱮᱭᱟᱵᱚ, ᱟᱨ ᱚᱱᱠᱟ ᱢᱟ ᱱᱟᱦᱟᱜ ᱤᱧ ᱞᱟᱹᱭ ᱧᱚᱜ ᱟᱠᱟᱫ ᱜᱮᱭᱟ ᱱᱟᱦᱟᱜ ᱱᱟᱥᱮ ᱱᱟᱥᱮ ᱢᱟ, ᱤᱨᱤᱞ ᱠᱚᱲᱟ ᱠᱟᱱᱟᱭ ᱱᱟᱦᱟᱜ᱾ ᱟᱨ ᱱᱤᱛᱚᱜ ᱫᱚ ᱱᱚᱜᱼᱚᱭ ᱡᱟᱦᱟᱸ ᱱᱟᱦᱟᱜ ᱱᱚᱰᱮ ᱡᱟᱦᱟᱸ ᱛᱤᱱᱟᱹᱜ ᱱᱚᱰᱮ ᱫᱟᱜ ᱱᱟᱦᱟᱜ ᱧᱮᱞᱚᱜ ᱠᱟᱱᱟ, ᱱᱚᱰᱮ ᱞᱤᱧ ᱰᱟᱹᱵᱽᱨᱟᱹᱜ ᱧᱚᱜᱚᱜᱼᱟ ᱛᱟᱵᱚ᱾ ᱚᱠᱟ ᱚᱠᱟ ᱫᱤᱥᱚᱢ ᱠᱚᱪᱚ ᱱᱟᱦᱟᱜ ᱰᱟᱹᱵᱽᱨᱟᱹᱜ ᱵᱚ ᱢᱮᱱᱟ, ᱟᱨ ᱚᱠᱟ ᱚᱠᱟ ᱫᱤᱥᱚᱢ ᱠᱚᱪᱚ ᱢᱮᱱᱟ ᱛᱩᱯᱩᱱ ᱵᱚ ᱢᱮᱱᱟ, ᱟᱨ ᱚᱠᱟ ᱚᱠᱟ ᱫᱤᱥᱚᱢ ᱠᱚᱪᱚ ᱩᱢᱩᱜ ᱵᱚ ᱢᱮᱱᱟ᱾ ᱟᱫᱚ ᱟᱞᱮ ᱥᱮᱫ ᱫᱚ ᱱᱚᱛᱮ ᱫᱚ ᱠᱤᱪᱷᱤ ᱩᱢᱩᱜ ᱞᱮ ᱞᱟᱹᱭᱟ᱾ ᱟᱫᱚ ᱱᱤᱛᱚᱜ ᱫᱚ ᱱᱚᱰᱮ ᱞᱤᱧ ᱩᱢ ᱧᱚᱜᱚᱜᱼᱟ ᱛᱟᱵᱚ᱾ ᱱᱚᱜᱼᱚᱭ ᱱᱟᱦᱟᱜ ᱱᱚᱰᱮ ᱡᱟᱦᱟᱸ ᱵᱟᱝ ᱧᱮᱞᱚᱜ ᱠᱟᱱᱟ ᱱᱚᱰᱮ, ᱱᱚᱜᱼᱚ ᱱᱚᱰᱮ ᱚᱱᱮ ᱧᱮᱞᱚᱜ ᱠᱟᱱ ᱦᱩᱴᱩᱵ, ᱱᱤᱛᱚᱜ ᱫᱚ ᱚᱱᱟ ᱦᱩᱴᱩᱵ ᱠᱷᱚᱱᱟᱜ ᱫᱚᱞᱤᱧ ᱟᱬᱜᱚ ᱟᱠᱟᱱᱟ ᱱᱟᱦᱟᱜ᱾ ᱱᱚᱜᱼᱚ ᱱᱚᱝᱠᱟ ᱚᱪᱚᱜ ᱯᱷᱟᱨᱪᱟ ᱟᱠᱟᱫ ᱞᱤᱧ ᱟᱨ ᱠᱤᱪᱷᱩ ᱜᱟᱱ ᱞᱤᱧ ᱚᱪᱚᱜ ᱧᱚᱜᱟ᱾ ᱟᱨ ᱱᱤᱛᱚᱜ ᱫᱟᱜ ᱜᱷᱟᱴ ᱱᱟᱦᱟᱜ ᱞᱤᱧ ᱦᱮᱡ ᱟᱠᱟᱱᱟ᱾ ᱟᱨ ᱱᱚᱰᱮᱱᱟᱜ ᱠᱤᱪᱷᱩ ᱱᱚᱣᱟ ᱥᱤᱱ ᱱᱟᱦᱟᱜ ᱵᱚᱱ ᱧᱮᱞ ᱧᱚᱜᱟ᱾ ᱱᱚᱣᱟ ᱨᱟᱸᱜᱟ ᱵᱟᱸᱫᱷ ᱱᱟᱦᱟᱜ ᱞᱤᱧ ᱛᱩᱯᱩᱱ ᱦᱩᱭ ᱜᱚᱫ ᱱᱟ᱾ ᱟᱨ ᱱᱚᱛᱮ ᱨᱮ ᱱᱚᱜᱼᱚ ᱱᱚᱝᱠᱟ ᱰᱟᱹᱝᱨᱤ ᱠᱚᱠᱚ ᱩᱢᱮᱫ ᱠᱚᱣᱟ ᱛᱟᱵᱚ᱾ ᱱᱚᱰᱮ ᱰᱟᱹᱝᱨᱤ ᱠᱚ ᱛᱩᱯᱩᱭᱮᱫ ᱠᱚᱣᱟ, ᱛᱩᱯᱩ ᱯᱷᱟᱨᱪᱟᱭᱮᱫ ᱠᱚᱣᱟ ᱠᱚ᱾ ᱱᱮᱛᱟᱨ ᱢᱟ ᱥᱤᱛᱩᱝ ᱫᱤᱱ ᱠᱟᱱᱟ ᱪᱮ ᱛᱟᱵᱚ, ᱟᱨ ᱩᱱᱤ ᱠᱚᱲᱟ ᱫᱚ ᱚᱱᱛᱮ ᱱᱟᱦᱟᱜ ᱨᱟᱠᱟᱵ ᱠᱟᱱᱟ ᱚᱱᱮ ᱚᱱᱠᱟ᱾ ᱟᱨ ᱱᱤᱛᱚᱜ ᱫᱚ ᱱᱟᱦᱟᱜ ᱥᱤᱫᱷᱟᱹ ᱚᱲᱟᱜ ᱱᱟᱦᱟᱜ ᱞᱤᱧ ᱪᱟᱞᱟᱜᱼᱟ᱾ ᱟᱨ ᱡᱟᱦᱟᱸ ᱛᱤᱱᱟᱹᱜ ᱱᱟᱦᱟᱜ ᱱᱚᱣᱟ ᱨᱟᱸᱜᱟ ᱵᱟᱸᱫᱽ ᱨᱮᱭᱟᱜ ᱠᱟᱛᱷᱟᱧ ᱞᱟᱹᱭ ᱠᱮᱜᱼᱟ, ᱚᱠᱟ ᱚᱠᱟ ᱵᱩᱨᱩ ᱠᱷᱚᱱᱟᱜ ᱪᱮᱫ ᱞᱮᱠᱟ ᱱᱟᱦᱟᱜ ᱠᱚ ᱛᱚᱞ ᱟᱠᱟᱫᱼᱟ ᱟᱨ ᱛᱤᱱᱟᱹᱜ ᱡᱤᱞᱤᱧ ᱱᱚᱣᱟ ᱨᱟᱸᱜᱟ ᱵᱟᱸᱫᱽ ᱛᱚᱞ ᱛᱟᱦᱮᱸ ᱠᱟᱱ ᱛᱟᱦᱮᱸᱫ ᱟᱨ ᱱᱚᱣᱟ ᱰᱩᱝᱨᱤ ᱠᱚ ᱟᱨ ᱱᱚᱰᱮ ᱡᱟᱦᱟᱸ ᱛᱤᱱᱟᱹᱜ ᱱᱟᱦᱟᱜ ᱚᱣᱟᱨ ᱯᱷᱚᱞᱚᱜ ᱠᱟᱱᱟ, ᱱᱚᱰᱮ ᱱᱟᱦᱟᱜ ᱡᱟᱦᱟᱸ ᱞᱮᱠᱟ ᱠᱚ ᱛᱚᱞ ᱟᱠᱟᱫᱼᱟ, ᱚᱱᱟ ᱠᱚ ᱵᱤᱥᱚᱭ ᱨᱮ ᱡᱟᱦᱟᱸ ᱛᱤᱱᱟᱹᱜ ᱡᱤᱱᱤᱥ ᱜᱮ ᱱᱟᱦᱟᱜ ᱞᱟᱹᱭ ᱠᱮᱫ, ᱟᱨ ᱱᱚᱣᱟ ᱡᱤᱱᱤᱥ ᱨᱮ ᱡᱩᱫᱤ ᱚᱠᱟ ᱠᱚᱨᱮ ᱱᱟᱦᱟᱜ ᱡᱩᱫᱤᱧ ᱵᱷᱩᱞ ᱟᱠᱟᱫᱼᱟ, ᱮᱱᱠᱷᱟᱱ ᱱᱤᱦᱟᱹᱛᱤ ᱚᱱᱟ ᱫᱚ ᱠᱚᱢᱮᱱᱴ ᱨᱮᱵᱚ ᱚᱞᱟ᱾ ᱟᱨ ᱡᱟᱦᱟᱸ ᱛᱤᱱᱟᱹᱜ ᱱᱚᱣᱟ ᱨᱟᱸᱜᱟ ᱵᱟᱸᱫᱽ ᱨᱮᱭᱟᱜ ᱰᱮᱢ ᱤᱫᱤ ᱠᱟᱛᱮ ᱠᱟᱛᱷᱟᱧ ᱞᱟᱹᱭ ᱠᱮᱫᱼᱟ, ᱛᱚ ᱪᱮᱫ ᱞᱮᱠᱟ ᱠᱚ ᱵᱩᱡᱷᱟᱹᱣ ᱠᱮᱜᱼᱟ? ᱟᱨ ᱛᱮᱦᱮᱧᱟᱜ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱟᱨᱦᱚᱸ ᱱᱚᱝᱠᱟ ᱜᱮ ᱱᱮᱠᱥᱴ ᱵᱷᱤᱰᱤᱭᱳ ᱨᱮᱵᱚᱱ ᱧᱟᱯᱟᱢᱟ, ᱪᱮᱫ ᱞᱮᱠᱟᱱ ᱵᱷᱤᱰᱤᱭᱳ ᱟᱹᱜᱩ ᱠᱟᱛᱮᱧ ᱟᱹᱜᱩᱭᱮᱫᱼᱟ᱾ ᱢᱟ ᱛᱚᱵᱮ ᱤᱧ ᱯᱟᱥᱴᱟ ᱥᱮᱫ ᱠᱷᱚᱱᱟᱜ ᱞᱟᱥᱟᱬᱦᱮᱫ ᱜᱮ ᱜᱚᱰ ᱡᱚᱦᱟᱨ ᱱᱚᱣᱟ ᱨᱟᱸᱜᱟ ᱵᱟᱸᱫᱽ ᱨᱮᱜᱮ᱾